ᱟᱞᱮᱭᱟᱜ ᱠᱟᱹᱢᱤ ᱠᱚ ᱱᱤᱭᱟᱹ ᱞᱟᱹᱭᱛᱮ᱾ ᱟᱫᱚ ᱠᱟᱹᱢᱤ ᱠᱚ ᱱᱚᱜᱼᱚᱭ ᱟᱞᱮ ᱠᱚ ᱵᱟᱠᱚ ᱫᱷᱩᱨᱟᱹᱣᱮᱫ ᱞᱮᱭᱟ, ᱛᱟᱨᱯᱚᱨᱮ ᱵᱟᱠᱚ ᱫᱷᱩᱨᱟᱹᱣᱮᱫ ᱞᱮᱭᱟ, ᱠᱟᱹᱢᱤ ᱦᱚᱸ ᱵᱟᱠᱚ ᱮᱢᱟᱞᱮ ᱠᱟᱱᱟ᱾ ᱟᱫᱚ ᱥᱟᱱᱛᱟᱲ ᱠᱚ ᱠᱚ ᱞᱟᱦᱟ ᱟᱠᱟᱱ ᱛᱟᱵᱚᱱᱟ, ᱟᱫᱚ ᱟᱞᱮ ᱫᱚᱞᱮ ᱢᱮᱱᱫᱟ, ᱦᱮᱸ, ᱡᱟᱹᱱᱤᱡ ᱠᱚ ᱮᱢᱟ ᱵᱚᱱ ᱜᱮᱭᱟ, ᱚᱱᱟ ᱦᱚᱛᱮᱡ ᱞᱟᱹᱭᱛᱮ ᱛᱷᱟᱱᱟ ᱞᱮ ᱜᱷᱮᱨᱟᱣ ᱞᱮᱫᱟ᱾ ᱟᱫᱚ ᱛᱷᱟᱱᱟ ᱜᱷᱮᱨᱟᱣ ᱠᱟᱛᱮ ᱦᱚᱸ ᱮᱠᱷᱚᱱᱳ ᱠᱟᱢ ᱠᱟᱡᱽ ᱱᱤᱭᱮ ᱠᱳᱱᱳ ᱵᱟᱠᱚ ᱫᱷᱩᱨᱟᱹᱣ ᱟᱠᱟᱫ ᱞᱮᱭᱟ᱾ ᱟᱫᱚ ᱟᱞᱮ ᱞᱮ ᱢᱮᱱᱫᱟ, ᱫᱷᱩᱨᱟᱹᱣ ᱞᱮᱯᱮ, ᱫᱤᱠᱩ ᱦᱚᱸ ᱢᱮᱱᱟᱜ ᱠᱚᱣᱟ, ᱦᱚᱲ ᱦᱚᱸ ᱢᱮᱱᱟᱜ ᱠᱚᱣᱟ᱾ ᱟᱫᱚ ᱟᱸᱡᱚᱢᱚᱜ ᱠᱟᱱᱟ ᱡᱮ ᱱᱚᱣᱟ ᱫᱚ ᱦᱚᱲ ᱢᱮᱱᱟᱜ ᱠᱚᱣᱟ᱾ ᱟᱫᱚ ᱦᱚᱲ ᱫᱚ ᱪᱮᱫᱟᱜ ᱯᱮ ᱮᱲᱮᱭᱮᱫ ᱞᱮᱭᱟ ᱵᱟᱹᱵᱩ ᱩᱱᱟᱹᱜ ᱜᱟᱱ ᱫᱚ? ᱡᱟᱦᱟᱸ ᱞᱮ ᱠᱟᱹᱢᱤᱭᱟ, ᱜᱟᱭᱮ ᱜᱚᱛᱚᱨ ᱫᱤᱭᱮ ᱞᱮ ᱠᱟᱹᱢᱤᱭᱮᱫᱟ, ᱟᱫᱚ ᱟᱞᱮ ᱦᱚᱸ ᱮᱢᱟ ᱞᱮᱯᱮ ᱠᱟᱹᱢᱤ ᱠᱚᱫᱚ᱾ ᱟᱫᱚ ᱵᱟᱠᱚ ᱮᱢᱟ ᱞᱮ ᱠᱟᱱᱟ᱾ ᱟᱫᱚ ᱥᱟᱱᱛᱟᱲ ᱦᱚᱲ ᱜᱮ ᱡᱩᱫᱤ ᱱᱩᱱᱟᱹᱜ ᱯᱮ ᱮᱲᱮ ᱞᱮᱭᱟ, ᱛᱟᱦᱚᱞᱮ ᱫᱤᱠᱩ ᱢᱟᱠᱚ ᱮᱲᱮ ᱞᱮᱜᱮ᱾ ᱫᱤᱠᱩ ᱢᱟᱠᱚ ᱠᱟᱹᱢᱤ ᱠᱟᱛᱮ ᱦᱚᱸ ᱵᱟᱠᱚ ᱮᱢᱟ ᱞᱮ ᱠᱟᱱᱟ᱾ ᱟᱨ ᱱᱚᱜᱼᱚᱭ ᱡᱮ ᱱᱩᱱᱟᱹᱜ ᱫᱚᱞᱟᱱ ᱵᱤᱞᱰᱤᱝ ᱦᱩᱭᱩᱜ ᱠᱟᱱᱟ, ᱞᱟᱛᱟᱨ ᱠᱷᱚᱡ ᱫᱚ ᱟᱞᱮ ᱦᱚᱲ, ᱟᱨ ᱡᱚᱠᱷᱚᱱ ᱠᱚ ᱡᱚᱜ ᱠᱟᱹᱢᱤᱭᱮᱫᱟ ᱛᱚᱠᱷᱚᱱ ᱫᱚ ᱫᱤᱠᱩ᱾ ᱟᱫᱚ ᱠᱚ ᱢᱮᱱᱫᱟ, "ᱟᱯᱮ ᱫᱚ ᱯᱟᱲᱦᱟᱜ ᱵᱟᱯᱮ ᱵᱟᱲᱟᱭᱟ᱾" ᱯᱟᱲᱦᱟᱜ ᱵᱟᱞᱮ ᱵᱟᱰᱟᱭ ᱨᱮᱫᱚ ᱪᱤᱠᱟᱹᱣ ᱠᱟᱱᱟ? ᱟᱞᱮ ᱫᱚ ᱡᱚᱜ ᱫᱚᱞᱮ ᱵᱟᱰᱟᱭᱟ᱾ ᱟᱞᱮ ᱫᱚ ᱡᱚᱜ ᱠᱟᱹᱢᱤ ᱦᱚᱸ ᱠᱳᱱᱳ ᱢᱟᱫᱽᱫᱷᱚᱢᱤᱠ ᱯᱟᱥ ᱠᱚ, ᱟᱭᱮ ᱵᱤᱭᱮ ᱯᱟᱥ ᱠᱚ᱾ ᱟᱫᱚ ᱟᱞᱮ ᱫᱚᱞᱮ ᱢᱮᱱᱫᱟ, "ᱡᱚᱜ ᱠᱟᱹᱢᱤ ᱫᱚ ᱮᱢᱟ ᱞᱮᱯᱮ", ᱡᱚᱜ ᱠᱟᱹᱢᱤ ᱦᱚᱸ ᱵᱟᱠᱚ ᱮᱢᱟ ᱞᱮᱭᱟ᱾ ᱟᱫᱚ ᱱᱤᱛᱚᱜ ᱫᱚᱞᱮ ᱢᱮᱱᱫᱟ, ᱱᱚᱣᱟ ᱥᱩᱨ ᱨᱮ ᱦᱩᱭᱩᱜ ᱠᱟᱱᱟ, ᱟᱞᱮ ᱦᱚᱸᱠᱚ ᱠᱟᱹᱢᱤ ᱠᱚ ᱫᱷᱩᱨᱟᱹᱣ ᱞᱮ ᱠᱷᱟᱱ ᱫᱚᱞᱮ ᱠᱟᱹᱢᱤ ᱠᱮᱭᱟ᱾ ᱟᱫᱚ ᱱᱤᱛᱚᱜ ᱫᱚ ᱱᱚᱣᱟ ᱫᱚ ᱪᱮᱫ ᱞᱮᱠᱟ ᱦᱩᱭᱩᱜ ᱠᱟᱱᱟ ᱠᱟᱹᱢᱤ ᱠᱚᱫᱚ, ᱟᱫᱚ ᱵᱚᱞᱮ ᱠᱚᱭᱮᱠ ᱠᱚ ᱨᱮᱦᱚᱸ ᱵᱟᱠᱚ ᱮᱢᱟ ᱞᱮ ᱠᱟᱱᱟ᱾ ᱟᱫᱚ ᱪᱮᱫ ᱞᱮ ᱪᱤᱠᱟᱹᱭᱟ? ᱱᱤᱛ ᱢᱟ ᱥᱟᱱᱛᱟᱲ ᱵᱚᱭᱦᱟ ᱜᱮᱠᱚ ᱞᱟᱦᱟᱣ ᱟᱠᱟᱱ, ᱱᱩᱠᱩ ᱢᱟ ᱡᱚᱛᱚ ᱠᱚ ᱡᱚᱢᱮᱫ᱾ ᱟᱫᱚ ᱥᱟᱱᱛᱟᱲ ᱵᱚᱭᱦᱟ ᱦᱚᱸ, ᱟᱫᱚ ᱟᱞᱮ ᱦᱚᱲ ᱦᱚᱯᱚᱱ ᱠᱟᱱᱟ ᱵᱚᱱ, ᱢᱤᱫᱚᱜ ᱟᱵᱚᱱ, ᱡᱩᱢᱤᱫᱚᱜ ᱟᱵᱚᱱ᱾ ᱡᱩᱢᱤᱫ ᱠᱟᱛᱮ ᱡᱚᱛᱚ ᱦᱚᱲ ᱜᱮᱵᱚᱱ ᱦᱟᱹᱴᱤᱧ ᱡᱚᱱᱚᱜᱼᱟ, ᱡᱟᱦᱟᱸ ᱛᱤᱱᱟᱹᱜ ᱜᱮ ᱡᱚᱛᱚ ᱦᱚᱲ ᱜᱮ ᱢᱤᱞᱮ ᱢᱤᱥᱮ ᱵᱚᱱ ᱛᱟᱦᱮᱱᱟ᱾ ᱟᱫᱚ ᱥᱮ ᱫᱚ ᱵᱟᱝ, ᱚᱨᱫᱷᱮᱠ ᱠᱚ ᱴᱷᱮᱢᱟᱭᱮᱫᱟ ᱟᱨ ᱚᱨᱫᱷᱮᱠ ᱫᱚᱠᱚ ᱯᱚᱠᱮᱴ ᱮᱫᱟ᱾ ᱟᱫᱚ ᱟᱞᱮ ᱦᱚᱸ ᱮᱢᱟ ᱞᱮᱯᱮ, ᱞᱟᱡ ᱡᱟᱞᱟ, ᱞᱟᱡ ᱫᱚ ᱟᱹᱰᱤ ᱨᱮᱸᱜᱮᱡ ᱡᱟᱞᱟ ᱜᱮᱭᱟ᱾ ᱢᱤᱫ ᱵᱤᱛᱟᱹ ᱞᱟᱡ ᱞᱟᱹᱜᱤᱫ ᱛᱤᱱᱟᱹᱜ ᱡᱮ ᱦᱚᱲ ᱟᱲᱟᱞ ᱠᱚᱲᱟᱞ ᱵᱚᱱ ᱫᱟᱬᱟ ᱵᱟᱲᱟᱭ ᱠᱟᱱᱟ ᱡᱚᱢ ᱞᱟᱹᱜᱤᱫ ᱜᱮ᱾ ᱟᱞᱮ ᱫᱚ ᱠᱩᱢᱵᱽᱲᱩ ᱠᱟᱛᱮ ᱫᱚ ᱵᱟᱞᱮ ᱡᱚᱢ ᱮᱫᱟ, ᱟᱞᱮ ᱫᱚ ᱠᱚᱭ ᱠᱟᱛᱮ ᱞᱮ ᱢᱮᱱᱫᱟ ᱡᱚᱢᱟᱞᱮ᱾ ᱢᱟ ᱮᱱᱠᱷᱟᱱ ᱡᱚᱦᱟᱨ, ᱤᱱᱟᱹᱜ ᱜᱮ ᱢᱮᱱᱟᱜᱼᱟ᱾